ᱡᱚᱦᱟᱨ ᱜᱮ ᱥᱟᱱᱟᱢ ᱠᱚ᱾ ᱛᱮᱦᱮᱧ ᱫᱚ ᱱᱟᱦᱟᱜ ᱵᱚᱱ ᱟᱸᱡᱚᱢᱟ ᱰᱟᱹᱝᱨᱤ ᱪᱮᱫᱟᱜ ᱞᱩᱛᱩᱨ ᱨᱮ ᱥᱟᱵ ᱠᱟᱛᱮ ᱵᱚᱱ ᱡᱚᱲᱟᱣ ᱠᱚᱣᱟ᱾ ᱫᱮᱞᱟ ᱵᱚᱱ ᱟᱸᱡᱚᱢ ᱞᱮᱜᱮ᱾ ᱟᱫᱚ ᱯᱟᱹᱦᱤᱞ ᱥᱮᱫᱟᱭ ᱫᱚ ᱱᱟᱦᱟᱜ ᱰᱟᱹᱝᱨᱤ ᱛᱮ ᱥᱤ ᱟᱛᱮ ᱪᱟᱥ ᱫᱚ ᱱᱟᱦᱟᱜ ᱵᱟᱵᱚᱱ ᱪᱟᱥ ᱛᱟᱦᱮᱸᱫ᱾ ᱯᱟᱹᱦᱤᱞ ᱥᱮᱫᱟᱭ ᱫᱚ ᱠᱚᱰᱟᱱ ᱟᱛᱮ ᱜᱮᱠᱚ ᱪᱟᱥ ᱛᱟᱦᱮᱸᱫ᱾ ᱟᱨ ᱯᱟᱹᱦᱤᱞ ᱫᱚ ᱠᱚᱢ ᱧᱚᱜ ᱪᱟᱥ ᱨᱮᱜᱮ ᱟᱹᱰᱤᱜᱟᱱ ᱠᱚ ᱠᱩᱲᱟᱹᱣ ᱞᱮᱱ ᱛᱟᱦᱮᱸᱫ᱾ ᱟᱫᱚ ᱪᱟᱥ ᱢᱟᱠᱚ ᱪᱟᱥᱮᱜᱼᱟ, ᱪᱮᱫ ᱞᱮᱠᱟ ᱠᱚ ᱪᱚᱸᱫᱟᱭᱟ, ᱪᱮᱫ ᱞᱮᱠᱟ ᱠᱚ ᱫᱟᱠᱟ ᱡᱚᱝᱟᱜᱼᱟ, ᱚᱱᱟ ᱞᱟᱹᱞᱟᱹᱭ ᱜᱮ ᱢᱟᱨᱟᱝ ᱵᱩᱨᱩ ᱫᱚ ᱥᱚᱸᱰᱷᱚ ᱰᱟᱝᱨᱟᱭ ᱵᱚᱨᱟᱛ ᱞᱮᱫᱮᱭᱟ ᱢᱟᱹᱱᱢᱤ ᱴᱷᱮᱱ ᱞᱟᱹᱭ ᱦᱚᱴᱚ ᱟᱠᱚ ᱢᱮ ᱢᱮᱱᱛᱮ᱾ ᱱᱚᱣᱟ ᱢᱮᱛᱟ ᱠᱚᱢ, ᱥᱟᱸᱜᱮ ᱦᱚᱲ ᱠᱷᱟᱱ ᱫᱚ ᱢᱤᱫᱴᱟᱝ ᱪᱚᱸᱫᱟᱭ ᱯᱮ ᱟᱨ ᱠᱚᱢ ᱦᱚᱲ ᱠᱷᱟᱱ ᱫᱚ ᱢᱤᱫ ᱠᱮᱪᱟᱜ ᱪᱚᱸᱫᱟᱭ ᱯᱮ᱾ ᱥᱚᱸᱰᱷᱚ ᱰᱟᱝᱨᱟ ᱚᱱᱠᱟᱭ ᱞᱟᱹᱭᱟᱫᱮ ᱛᱮ ᱵᱷᱮᱡᱟ ᱠᱮᱫᱮᱭᱟ᱾ ᱟᱫᱚ ᱥᱚᱸᱰᱷᱚ ᱰᱟᱝᱨᱟ ᱫᱚ ᱦᱮᱡ ᱠᱟᱛᱮᱫ ᱫᱚ ᱩᱱᱤ ᱫᱚ ᱚᱞᱜᱟᱭ ᱞᱟᱹᱭᱟᱫ ᱠᱚᱣᱟ᱾ ᱢᱮᱛᱟ ᱠᱚ ᱠᱟᱱᱟᱭ, ᱥᱟᱸᱜᱮ ᱦᱚᱲ ᱠᱷᱟᱱ ᱫᱚ ᱦᱟᱴᱟᱜ ᱦᱟᱴᱟᱜ ᱠᱷᱟᱸᱡᱚᱭ ᱯᱮ ᱟᱨ ᱠᱚᱢ ᱦᱚᱲ ᱠᱷᱟᱱ ᱫᱚ ᱢᱤᱫ ᱠᱟᱴᱷᱟ ᱠᱷᱟᱸᱡᱚᱭ ᱯᱮ᱾ ᱟᱫᱚ ᱡᱮᱛᱮ ᱵᱮᱲᱮ ᱚᱱᱠᱟᱭ ᱞᱟᱹᱭᱟᱫ ᱠᱚᱣᱟ, ᱩᱱᱤ ᱢᱟᱱᱮ ᱩᱞᱴᱟᱹᱭ ᱞᱟᱹᱭᱟᱫ ᱠᱚᱣᱟ᱾ ᱟᱫᱚ ᱚᱱᱠᱟ ᱜᱮᱠᱚ ᱪᱚᱸᱫᱟᱭᱮᱫ ᱛᱟᱦᱮᱸᱫ᱾ ᱪᱚᱸᱫᱟ ᱠᱮᱫ ᱠᱚ ᱠᱤᱪᱷᱩ ᱫᱤᱱ, ᱟᱫᱚ ᱟᱹᱰᱤᱜᱟᱱ ᱠᱚ ᱨᱮᱸᱜᱮᱡ ᱮᱱᱟ᱾ ᱨᱮᱸᱜᱮᱡ ᱮᱱ ᱠᱷᱟᱱ ᱠᱚ ᱡᱮᱛᱮ ᱵᱮᱲᱮ ᱱᱟᱦᱟᱜ ᱢᱟᱨᱟᱝ ᱵᱩᱨᱩᱭ ᱵᱟᱲᱟᱭ ᱠᱟᱜᱼᱟ, ᱥᱚᱸᱰᱷᱚ ᱰᱟᱝᱨᱟ ᱫᱚ ᱱᱚᱝᱠᱟᱭ ᱞᱟᱹᱭ ᱠᱟᱫ ᱠᱚᱣᱟ ᱢᱮᱱᱛᱮ᱾ ᱟᱫᱚ ᱤᱱ ᱡᱚᱦᱚᱜ ᱜᱮ ᱱᱟᱦᱟᱜ ᱥᱚᱸᱰᱷᱚ ᱰᱟᱝᱨᱟ ᱫᱚ ᱚᱵᱷᱤᱥᱟᱯᱮ ᱧᱟᱢ ᱟᱠᱟᱫᱼᱟ᱾ ᱢᱟᱨᱟᱝ ᱵᱩᱨᱩ ᱚᱵᱷᱤᱥᱟᱯᱮ ᱮᱢ ᱠᱟᱣᱫᱮᱭᱟ, ᱱᱩᱭ ᱥᱚᱲᱟ ᱫᱮᱭᱟ ᱞᱩᱛᱩᱨ ᱨᱮ ᱥᱟᱵ ᱠᱟᱛᱮᱫ ᱡᱚᱲᱟᱣᱮ ᱯᱮ᱾ ᱚᱱᱟ ᱠᱷᱟᱹᱛᱤᱨ ᱜᱮ ᱥᱚᱸᱰᱷᱚ ᱰᱟᱝᱨᱟ ᱫᱚᱭ ᱢᱟᱦᱟᱫᱮᱵ ᱠᱟᱱ ᱠᱷᱟᱹᱛᱤᱨ ᱵᱟᱵᱚᱱ ᱡᱚᱲᱟᱣᱮ ᱠᱟᱱᱟ᱾ ᱟᱨ ᱛᱤᱱᱟᱹᱝ ᱢᱮᱱᱟᱜ ᱠᱚ ᱵᱟᱹᱠᱤ ᱠᱚ ᱛᱟᱦᱮᱱ ᱰᱟᱝᱨᱟ ᱠᱚ, ᱩᱱᱠᱩ ᱠᱚ ᱚᱱᱟ ᱚᱵᱷᱤᱥᱟᱯ ᱫᱚᱠᱚ ᱵᱷᱳᱜᱮᱜᱼᱟ᱾ ᱚᱱᱟ ᱠᱷᱟᱹᱛᱤᱨ ᱪᱟᱥ ᱫᱚ ᱚᱱᱮ ᱚᱱᱠᱟ ᱞᱩᱛᱩᱨ ᱨᱮ ᱥᱟᱵ ᱠᱟᱛᱮ ᱨᱮᱦᱚᱸ ᱵᱚᱱ ᱡᱚᱲᱟᱣᱮᱫ ᱠᱚᱜᱮᱭᱟ᱾ ᱢᱟ ᱛᱚᱵᱮ, ᱧᱟᱯᱟᱢ ᱟᱵᱚᱱ ᱫᱚᱥᱟᱨ ᱵᱷᱤᱰᱤᱭᱳ ᱨᱮ᱾